ᱟᱨ ᱦᱚᱸᱜᱼᱚ ᱱᱚᱝᱠᱟ ᱥᱮᱛᱟᱜ ᱯᱟᱭᱟᱨ ᱞᱤᱧ ᱦᱮᱡ ᱟᱠᱟᱱᱟ ᱦᱟᱸᱜ, ᱢᱟᱢᱩ ᱛᱟᱹᱞᱤᱧ ᱦᱟᱸᱜ ᱛᱮᱦᱮᱧ ᱫᱚ ᱥᱤ ᱦᱚᱪᱚ ᱦᱩᱭᱩᱜ ᱞᱟᱹᱜᱤᱫ ᱛᱚ ᱦᱟᱸᱜ, ᱦᱮᱸ ᱥᱮ, ᱥᱟᱯᱷᱟ ᱦᱚᱸᱵᱚ ᱥᱟᱯᱷᱟ ᱟᱠᱟᱫᱟ᱾ ᱟᱨ ᱜᱟᱛᱮ ᱠᱚ, ᱱᱤᱛᱚᱜ ᱯᱮ ᱧᱮᱞ ᱮᱫᱟ ᱡᱟᱦᱟᱸ ᱨᱮ ᱥᱟᱯᱷᱟ ᱦᱩᱭ ᱞᱮᱱᱟ ᱥᱮ, ᱚᱸᱰᱮ ᱥᱤ ᱦᱚᱪᱚ ᱦᱩᱭᱩᱜ ᱠᱟᱱᱟ᱾ ᱰᱟᱹᱦᱤ ᱯᱮ ᱧᱮᱞᱮᱫ ᱜᱮᱭᱟ, ᱛᱤᱱᱟᱹᱜ ᱞᱟᱴᱟ ᱛᱟᱦᱮᱸ ᱠᱟᱱᱟ ᱛᱟᱭ ᱛᱚ, ᱟᱹᱰᱤ ᱞᱟᱴᱟ᱾ ᱠᱩᱞᱟᱹᱭ ᱠᱚᱠᱚ ᱛᱟᱦᱮᱸ ᱠᱟᱱᱟ, ᱵᱤᱥᱟᱞ ᱜᱮ ᱠᱩᱞᱟᱹᱭ, ᱨᱩᱸᱰᱟᱹ, ᱥᱮᱨᱚᱠᱚᱢ ᱥᱩᱠᱨᱤ ᱦᱚᱸᱠᱚ ᱵᱟᱥᱟ ᱫᱟᱲᱮᱭᱟᱜᱼᱟ᱾ ᱧᱮᱞ ᱠᱮᱫᱟ ᱯᱮ ᱛᱚ, ᱱᱚᱛᱮ ᱫᱚ ᱞᱟᱴᱟ ᱜᱮ ᱢᱮᱱᱟᱜ ᱜᱮᱭᱟ ᱥᱮ᱾ ᱥᱤ ᱦᱩᱭᱩᱜ ᱠᱟᱱᱟ ᱦᱟᱸᱜ᱾ ᱱᱚᱜᱼᱚᱭ ᱜᱟᱹᱰᱤ ᱫᱟᱫᱟ ᱦᱚᱲᱮ ᱞᱟᱜᱟ ᱠᱟᱫᱟ ᱦᱟᱸᱜ, ᱦᱮᱸ ᱥᱮ, ᱧᱮᱞᱮᱫ ᱜᱮᱭᱟ ᱥᱮ, ᱱᱚᱛᱮ ᱪᱮᱫᱠᱟ ᱦᱟᱥᱟᱜ ᱠᱟᱱᱟ᱾ ᱥᱤ ᱢᱟᱵᱚ ᱥᱤ ᱠᱟᱜ ᱠᱟᱱᱟ, ᱪᱮᱫ ᱵᱚᱱ ᱮᱢᱟᱜᱼᱟ ᱫᱮᱠᱷᱤ᱾ ᱱᱚᱛᱮ ᱨᱮ ᱢᱟᱢᱩ ᱢᱮᱱᱟᱜ ᱟᱠᱟᱫᱮᱭᱟ ᱱᱤ, ᱦᱮᱸ ᱥᱮ᱾ ᱟᱨ ᱛᱮᱦᱮᱧ ᱫᱚ ᱥᱤᱛᱩᱝ ᱠᱟᱜᱼᱟᱭ ᱢᱚᱴᱟᱢᱩᱴᱤ ᱱᱟᱯᱟᱭ ᱜᱮ, ᱟᱨᱚ ᱜᱟᱯᱟ ᱢᱮᱭᱟᱝ ᱞᱟᱹᱭ ᱫᱟᱠᱚ ᱛᱚ ᱫᱟᱜ ᱦᱤᱡᱩᱜᱼᱟ ᱥᱮ ᱪᱮᱫ, ᱚᱱᱟ ᱠᱷᱟᱹᱛᱤᱨ ᱡᱟᱹᱥᱛᱤ ᱞᱚᱜᱚᱱ ᱥᱤ ᱦᱩᱭᱩᱜ ᱠᱟᱱᱟ, ᱵᱟᱠᱷᱟᱱ ᱫᱟᱜ ᱦᱮᱡ ᱞᱮᱱᱠᱷᱟᱱ ᱡᱚᱛᱚ ᱞᱚᱸᱰᱚ ᱜᱚᱸᱰᱚᱜᱼᱟ᱾ ᱱᱚᱜᱼᱚᱭ ᱠᱷᱤᱡᱩᱨ ᱠᱚᱫᱚ ᱢᱤᱫᱴᱟᱝ ᱵᱟᱝ ᱥᱟᱯᱷᱟ ᱫᱟᱲᱮ ᱦᱩᱭ ᱠᱟᱱᱟ᱾ ᱢᱟᱢᱩ, ᱪᱮᱫ ᱛᱚᱢ ᱡᱚᱢ ᱪᱷᱩᱴᱟᱹᱣ ᱮᱱᱟ? ᱨᱟᱦᱮᱲ᱾ ᱨᱟᱦᱮᱲ? ᱪᱮᱫᱠᱟ ᱨᱟᱦᱮᱲ? ᱪᱮᱫᱠᱟ ᱨᱟᱦᱮᱲ ᱠᱟᱱᱟ? ᱢᱟᱥᱮ, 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 ᱩᱫᱩᱜ ᱢᱮ᱾ ᱨᱟᱢᱲᱟ᱾ ᱨᱟᱢᱲᱟ ᱵᱟᱝ? ᱦᱮᱸ, ᱨᱟᱢᱲᱟ ᱡᱚᱢ ᱦᱩᱭᱩᱜ ᱠᱟᱱᱟ, ᱨᱮᱸᱜᱮᱡ ᱡᱟᱞᱟ᱾ ᱱᱚᱣᱟ ᱜᱟᱛᱮ ᱠᱚ ᱡᱟᱦᱟᱸ ᱱᱟᱹᱲᱤ ᱯᱮ ᱧᱮᱞ ᱮᱫᱟ, ᱱᱚᱣᱟ ᱫᱚ ᱨᱟᱢᱲᱟ ᱠᱟᱱᱟ, ᱦᱮᱸ ᱥᱮ᱾ ᱦᱚᱸᱜᱼᱚ ᱱᱚᱝᱠᱟ ᱡᱚᱜᱼᱟ, ᱦᱚᱸᱜᱼᱚ ᱱᱚᱝᱠᱟ ᱡᱚᱜᱼᱟ᱾ ᱨᱟᱢᱲᱟ ᱫᱟᱨᱮ ᱯᱮ ᱧᱮᱞ ᱟᱠᱟᱫ ᱜᱮᱭᱟ ᱥᱮ ᱵᱟᱝ ᱦᱟᱸᱜ, ᱵᱟᱹᱧ ᱞᱟᱹᱭ ᱫᱟᱲᱮᱭᱟᱜ ᱠᱟᱱᱟ᱾ ᱟᱞᱮ ᱥᱮᱫ ᱫᱚ ᱡᱟᱹᱥᱛᱤ ᱜᱮᱠᱚ ᱪᱟᱥᱟ ᱨᱟᱢᱲᱟ᱾ ᱨᱟᱢᱲᱟ ᱨᱮᱱᱟᱜ ᱡᱟᱝ ᱢᱟᱥᱮ᱾ ᱦᱳᱭ, ᱱᱚᱣᱟ᱾ ᱦᱳᱭ, ᱱᱚᱣᱟ᱾ ᱡᱟᱦᱟᱸ ᱫᱤᱠᱩ ᱛᱮᱠᱚ ᱢᱮᱛᱟᱜ ᱠᱟᱱᱟ ᱵᱤᱨᱤ᱾ ᱵᱤᱨᱤ, ᱵᱤᱨᱤ᱾ ᱚᱱᱟ ᱟᱹᱰᱤ ᱩᱯᱚᱠᱟᱨ ᱡᱤᱱᱤᱥ ᱠᱟᱱᱟ, ᱪᱮᱫᱟᱜ ᱥᱮ ᱜᱤᱫᱽᱨᱟᱹ ᱠᱚ ᱴᱷᱟᱱᱰᱟ ᱠᱚ ᱞᱟᱜᱟᱣ ᱠᱚ ᱠᱷᱟᱱ ᱥᱮ, ᱱᱮᱛᱟᱨ ᱨᱟᱵᱟᱝ ᱫᱤᱱ ᱥᱮ, ᱢᱟᱱᱮ ᱱᱚᱣᱟ ᱦᱮᱰᱮᱡ ᱠᱟᱛᱮᱫ ᱦᱚᱴᱚᱜ ᱠᱚᱨᱮ ᱵᱚᱱ ᱞᱟᱜᱟᱣ ᱠᱚ ᱠᱷᱟᱱ ᱟᱹᱰᱤ ᱜᱮ ᱩᱯᱚᱠᱟᱨᱟᱭ, ᱟᱹᱰᱤ ᱡᱟᱹᱥᱛᱤ ᱢᱟᱫᱟ ᱠᱚ, ᱢᱟᱱᱮ ᱠᱚᱯ ᱠᱚᱭ ᱜᱚᱞᱟᱣ ᱫᱟᱲᱮᱭᱟᱜᱼᱟ, ᱦᱮᱸ ᱥᱮ?